ᱚᱱᱟᱛᱮ ᱚᱱᱟ ᱱᱤᱛ ᱦᱚᱸ ᱵᱟᱹᱠᱤ ᱢᱮᱱᱟᱜ ᱜᱮᱭᱟ᱾ ᱟᱫᱚ ᱚᱱᱟ ᱟᱯᱮ ᱠᱚ ᱚᱱᱟ ᱪᱮᱛᱟᱱ ᱨᱮ ᱡᱚᱛᱚ ᱦᱚᱲᱟᱜ ᱜᱮ ᱜᱚᱲᱚ ᱛᱟᱦᱮᱱ ᱢᱟ ᱟᱨ ᱩᱫᱽᱜᱟᱹᱨ ᱞᱮᱛᱟᱲ ᱠᱟᱜ ᱛᱟᱵᱚᱱ ᱯᱮ᱾ ᱤᱧ ᱯᱟᱦᱴᱟ ᱠᱷᱚᱱ ᱦᱚᱸ ᱡᱟᱦᱟᱸ ᱛᱤᱱᱟᱹᱜ ᱜᱚᱲᱚ ᱦᱩᱭ ᱫᱟᱲᱮᱭᱟᱜᱼᱟ, ᱚᱱᱟ ᱩᱫᱽᱜᱟᱹᱨ ᱨᱮ ᱤᱧ ᱦᱚᱸ ᱢᱤᱱᱟᱹᱧ ᱜᱮᱭᱟ᱾ ᱟᱨ ᱚᱱᱟ ᱠᱷᱟᱹᱛᱤᱨ ᱜᱮ, ᱢᱟᱱᱮ, ᱯᱟᱹᱦᱤᱞ ᱨᱮ ᱤᱧ ᱡᱚᱠᱷᱚᱱ ᱚᱱᱟ ᱵᱤᱮᱰ ᱫᱚᱨᱠᱟᱨ ᱦᱩᱭᱩᱜᱼᱟ ᱵᱟᱝ ᱦᱩᱭᱩᱜᱼᱟ, ᱠᱚᱨᱟᱣ ᱠᱟᱜ ᱢᱮ, ᱚᱱᱟ ᱞᱮᱠᱟᱛᱮ ᱡᱚᱠᱷᱚᱱᱤᱧ ᱠᱚᱨᱟᱣ ᱠᱮᱜᱼᱟ, ᱩᱱ ᱨᱮᱜᱮᱧ ᱩᱭᱦᱟᱹᱨ ᱞᱮᱜᱼᱟ ᱡᱮ ᱱᱚᱣᱟ ᱢᱟᱲᱟᱝ ᱨᱮ ᱫᱚᱨᱠᱟᱨᱚᱜᱼᱟ᱾ ᱚᱱᱟᱛᱮ ᱟᱯᱮ ᱠᱚ ᱛᱟᱞᱟᱨᱮ ᱯᱩᱛᱷᱤ ᱪᱟᱞ ᱞᱟᱹᱜᱤᱫ ᱛᱮ ᱚᱱᱮ ᱱᱟᱜ ᱢᱤᱫᱴᱟᱝ ᱡᱟᱱᱟᱢ ᱯᱟᱹᱨᱥᱤ ᱥᱤᱠᱷᱟᱹᱣ ᱢᱮᱱᱛᱮ ᱯᱩᱛᱷᱤ ᱚᱱᱟ ᱵᱟᱠᱷᱨᱟ ᱜᱮ ᱚᱞ ᱦᱩᱭ ᱟᱠᱟᱱᱟ᱾ ᱟᱨ ᱚᱱᱟ ᱫᱚ ᱯᱩᱭᱞᱳ ᱛᱮ ᱡᱷᱟᱲᱜᱨᱟᱢ ᱨᱮ ᱚᱸᱰᱮ ᱦᱚᱸᱠᱚ ᱴᱨᱮᱱᱤᱝ ᱨᱮᱱᱟᱜ ᱵᱮᱵᱚᱥᱛᱷᱟ ᱠᱚ ᱪᱟᱞᱟᱣᱮᱫ ᱛᱟᱦᱮᱸᱫᱼᱟ ᱟᱠᱚ ᱞᱮᱠᱟᱛᱮ᱾ ᱚᱸᱰᱮ ᱚᱱᱟ ᱠᱚ ᱡᱚᱦᱟᱣ ᱞᱮᱫ ᱜᱮᱭᱟ, ᱢᱮᱱᱠᱷᱟᱱ ᱱᱤᱛᱚᱜ ᱚᱱᱟ ᱜᱚᱴᱟ ᱜᱮ ᱡᱚᱦᱟᱣ ᱞᱟᱹᱠᱛᱤᱜ ᱠᱟᱱᱟ᱾ ᱚᱱᱟᱛᱮ ᱟᱯᱮ ᱦᱚᱸ ᱚᱱᱟ ᱡᱮᱢᱚᱱ ᱦᱩᱭᱩᱜ ᱢᱟ᱾ ᱟᱨ ᱱᱤᱛᱚᱜ ᱢᱟ ᱡᱚᱛᱚ ᱠᱚ ᱵᱮᱵᱽᱥᱟ ᱠᱮᱜᱼᱟ, ᱵᱮᱵᱽᱥᱟ ᱯᱚᱨᱭᱟᱭ ᱨᱮ ᱪᱟᱞᱟᱣ ᱟᱠᱟᱱ ᱠᱷᱟᱹᱛᱤᱨ ᱛᱮ ᱟᱵᱚ ᱵᱤᱥᱮᱥ ᱠᱟᱨᱛᱮ ᱞᱟᱛᱟᱨ ᱜᱟᱛᱟᱠ ᱨᱮᱱ ᱦᱚᱲ ᱠᱚᱣᱟᱜ ᱫᱚ ᱚᱱᱟ ᱫᱟᱲᱮ ᱵᱟᱹᱱᱩᱜ ᱟᱱᱟ ᱡᱚᱛᱚ ᱦᱚᱲᱟᱜ, ᱮᱱᱠᱷᱟᱱ ᱚᱥᱩᱵᱤᱫᱷᱟ ᱫᱚ ᱟᱹᱰᱤ ᱛᱮᱫ ᱜᱮ ᱦᱩᱭ ᱫᱟᱲᱮᱭᱟᱜᱼᱟ᱾ ᱡᱷᱟᱲᱠᱷᱚᱸᱰ ᱨᱮᱫᱚ ᱢᱤᱫᱴᱟᱝ ᱡᱤᱱᱤᱥ, ᱚᱸᱰᱮ ᱦᱚᱸ ᱥᱚᱢᱚᱭ ᱥᱚᱢᱚᱭ ᱫᱚ ᱟᱹᱰᱤ ᱨᱚᱠᱚᱢ ᱜᱮ ᱟᱱᱫᱳᱞᱚᱱ ᱦᱩᱭᱩᱜᱚᱜᱼᱟ᱾ ᱠᱟᱞᱤ ᱵᱟᱹᱵᱩ ᱦᱚᱸ ᱮᱱᱟᱝ ᱮ ᱞᱟᱹᱭ ᱠᱮᱫ ᱜᱮᱭᱟ, ᱥᱟᱹᱨᱤᱜᱮ ᱚᱱᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱢᱟᱱᱮ ᱤᱧ ᱢᱤᱫᱴᱟᱝ ᱠᱟᱛᱷᱟ ᱜᱮ ᱚᱱᱮ ᱞᱟᱞᱩ ᱯᱨᱚᱥᱟᱫᱽ ᱡᱟᱫᱚᱵᱟᱜ ᱢᱟᱱᱮ ᱢᱚᱱᱮ ᱡᱤᱣᱤ ᱨᱮ ᱟᱹᱰᱤ ᱛᱮᱫ ᱵᱷᱮᱫᱟᱣ ᱟᱹᱫᱤᱧ ᱛᱟᱦᱮᱸᱫ᱾ ᱩᱱᱤ ᱢᱮᱱ ᱞᱮᱜᱼᱟ ᱡᱮ "ᱢᱮᱨᱮ ᱞᱟᱥ ᱯᱚᱨ ᱡᱷᱟᱨᱠᱷᱚᱸᱰ ᱦᱳᱜᱟ", ᱚᱱᱟᱭ ᱢᱮᱱ ᱞᱮᱜᱼᱟ, ᱢᱟᱱᱮ ᱤᱧ ᱜᱚᱡ ᱠᱟᱛᱮ ᱜᱮ ᱡᱷᱟᱨᱠᱷᱚᱸᱰ ᱫᱚ ᱦᱩᱭᱩᱜᱼᱟ᱾ ᱚᱱᱮ ᱚᱱᱟ ᱤᱧᱟᱹᱜ ᱡᱤᱣᱤ ᱦᱚᱲᱢᱚ ᱨᱮᱫᱚ ᱠᱩᱨᱠᱩᱨᱟᱹᱣ ᱛᱟᱦᱮᱸ ᱠᱟᱱᱟ ᱵᱷᱤᱛᱨᱤ ᱠᱷᱚᱱ᱾ ᱟᱨ ᱚᱱᱟᱜᱮ ᱯᱮᱯᱟᱨ ᱨᱮᱫᱚᱧ ᱯᱷᱞᱟᱥ ᱞᱮᱜᱼᱟ, ᱢᱟᱱᱮ 1 ᱡᱩᱞᱟᱭ ᱯᱷᱟᱥᱴ ᱩᱭᱤᱠ ᱨᱮᱜᱮ᱾ ᱤᱧᱟᱹᱜ ᱰᱨᱟᱯᱷᱴ ᱨᱮᱫᱚ 1 ᱡᱩᱞᱟᱭ ᱢᱮᱱᱟᱜᱼᱟ, ᱦᱚᱭᱛᱳ ᱚᱱᱟ ᱯᱷᱟᱥᱴ ᱩᱭᱤᱠ ᱨᱮᱜᱮ ᱚᱱᱟ ᱫᱚ ᱯᱟᱵᱽᱞᱤᱥ ᱟᱠᱟᱱᱟ᱾ ᱟᱨ ᱤᱧᱟᱹᱜ ᱚᱞ ᱨᱮᱫᱚ ᱯᱮ ᱯᱮᱡᱽ ᱛᱟᱦᱮᱸ ᱠᱟᱱᱟ, ᱚᱸᱰᱮ ᱫᱚ ᱟᱹᱰᱤ ᱜᱚᱴᱟᱝ ᱠᱟᱴᱟᱣ ᱪᱷᱟᱸᱴᱟᱣ ᱠᱟᱛᱮ ᱡᱟᱦᱟᱸ ᱵᱟᱨᱱᱤᱝ ᱤᱥᱩ ᱛᱟᱦᱮᱸ ᱠᱟᱱᱟ, ᱚᱱᱟ ᱫᱚᱠᱚ ᱦᱟᱴᱟᱣ ᱜᱤᱰᱤ ᱠᱟᱜᱼᱟ᱾ ᱟᱨ ᱡᱟᱦᱟᱸ ᱥᱟᱨᱮᱡᱟᱜ ᱠᱚ ᱚᱱᱟ ᱮᱱᱛᱮ ᱨᱮᱦᱚᱸ ᱚᱱᱟ ᱨᱮᱱᱟᱜ ᱚᱨᱥᱚᱝ ᱫᱚ ᱵᱟᱡᱟᱣ ᱮᱱᱟ᱾ ᱟᱨ ᱚᱱᱮ ᱠᱚ ᱜᱷᱳᱥᱱᱟ ᱩᱛᱟᱹᱨ ᱠᱮᱜᱼᱟ ᱡᱮ 15 ᱱᱚᱵᱷᱮᱢᱵᱚᱨ ᱨᱮ ᱡᱷᱟᱲᱠᱷᱚᱸᱰ ᱦᱩᱭᱩᱜ᱾ ᱡᱷᱟᱲᱠᱷᱚᱸᱰ ᱡᱷᱟᱲᱠᱷᱚᱸᱰ ᱦᱩᱭ ᱠᱟᱛᱮ ᱦᱚᱸ ᱡᱷᱟᱲᱠᱷᱚᱸᱰ ᱫᱚ ᱡᱷᱟᱲᱠᱷᱚᱸᱰ ᱵᱟᱠᱚ ᱧᱩᱛᱩᱢᱟᱜ ᱠᱟᱱ ᱛᱟᱦᱮᱸᱫ᱾ ᱚᱱᱟ ᱫᱚᱠᱚ ᱵᱚᱱᱟᱧᱪᱚᱞᱟ ᱢᱮᱱᱛᱮ, ᱟᱨ ᱟᱵᱚ ᱟᱹᱫᱤᱵᱟᱹᱥᱤ ᱠᱚᱫᱚ ᱠᱚ ᱵᱚᱱᱚᱵᱟᱥᱤ ᱵᱚᱱᱟ ᱢᱮᱱᱛᱮ᱾ ᱱᱚᱜᱼᱚ ᱱᱚᱣᱟ ᱛᱟᱦᱮᱸ ᱠᱟᱱᱟ ᱟᱥᱚᱞ ᱡᱚᱥ ᱛᱟᱠᱚ᱾ ᱚᱱᱟ ᱤᱧᱤᱧ ᱠᱷᱚᱸᱰᱚᱱ ᱟᱠᱟᱫᱼᱟ᱾ ᱟᱨ ᱵᱟᱵᱩᱞᱟᱞ ᱢᱩᱨᱢᱩ, ᱵᱟᱵᱩᱞᱟᱞ ᱢᱟᱨᱟᱱᱰᱤ, ᱩᱱᱤ ᱢᱟᱱᱮ ᱟᱵᱚ ᱫᱚ ᱦᱤᱱᱫᱩᱭᱮᱫ ᱵᱚᱱ ᱛᱟᱦᱮᱸᱫ, ᱦᱤᱱᱫᱩ ᱛᱷᱚᱠ ᱨᱮᱜᱮ ᱞᱮᱠᱷᱟ ᱵᱚᱱ ᱛᱟᱦᱮᱸᱫ᱾ ᱚᱱᱟ ᱯᱮᱯᱟᱨ ᱨᱮ ᱩᱱᱤ ᱢᱩᱠᱷᱭᱚᱢᱚᱱᱛᱨᱤ ᱦᱩᱭ ᱠᱟᱛᱮ ᱪᱮᱫ ᱪᱤᱠᱟ, ᱩᱱᱤᱧ ᱯᱨᱚᱛᱤᱵᱟᱫ ᱟᱠᱟᱫᱮᱭᱟ᱾ ᱛᱚ ᱱᱚᱝᱠᱟᱱᱟᱜ ᱟᱭᱢᱟ ᱜᱚᱴᱟᱝ, ᱟᱨ ᱤᱧ ᱩᱱ ᱨᱮᱜᱮ ᱢᱟᱲᱟᱝ ᱨᱤᱧ ᱵᱟᱲᱟᱭ ᱟᱠᱟᱫᱼᱟ ᱡᱮ ᱵᱷᱟᱥᱟ ᱛᱮᱢᱟ ᱢᱟᱱᱮ ᱯᱚᱱᱚᱛ ᱠᱚ ᱦᱩᱭ ᱟᱠᱟᱱᱟ, ᱛᱟᱦᱞᱮ ᱵᱷᱟᱥᱟ ᱛᱮᱫᱚ ᱵᱟᱝ ᱞᱟᱹᱠᱛᱤᱭᱟ, ᱛᱟᱦᱞᱮ ᱥᱚᱝᱥᱠᱨᱤᱛᱤ ᱞᱮᱠᱟᱛᱮ ᱰᱤᱢᱟᱱᱰ ᱫᱚᱨᱠᱟᱨᱚᱜ, ᱠᱚᱭ ᱫᱚᱨᱠᱟᱨᱚᱜ᱾ ᱚᱱᱟᱛᱮ ᱤᱧᱟᱹᱜ ᱰᱤᱢᱟᱱᱰ ᱫᱚ ᱚᱱᱟ ᱥᱚᱝᱥᱠᱨᱤᱛᱤ ᱞᱮᱠᱟᱛᱮ ᱥᱮ ᱠᱟᱞᱪᱟᱨᱟᱞ ᱞᱮᱠᱟᱛᱮ ᱥᱮ ᱞᱟᱠᱪᱟᱨ ᱞᱮᱠᱟᱛᱮ ᱛᱟᱦᱮᱸ ᱠᱟᱱᱟ, ᱟᱨ ᱚᱱᱟ ᱟᱫᱷᱟᱨ ᱛᱮᱜᱮ ᱡᱷᱟᱲᱠᱷᱚᱸᱰ ᱫᱚ ᱦᱩᱭ ᱟᱠᱟᱱᱟ᱾ ᱢᱮᱱᱠᱷᱟᱱ ᱚᱱᱟᱨᱮ ᱟᱥᱚᱞ ᱡᱟᱦᱟᱸ ᱨᱮ ᱥᱳᱭ ᱫᱚᱨᱠᱟᱨᱚᱜᱼᱟ, ᱚᱸᱰᱮ ᱫᱚ ᱤᱧ ᱫᱚ ᱵᱟᱹᱧ ᱥᱳᱭ ᱮᱫᱟ᱾ ᱚᱸᱰᱮ ᱫᱚ ᱟᱯᱱᱟᱨ ᱨᱮᱱ ᱜᱩᱨᱩ ᱥᱮ ᱟᱞᱮ ᱠᱚᱨᱮᱱ ᱜᱩᱨᱩ ᱨᱟᱢᱫᱮᱭᱟᱞ ᱢᱩᱱᱰᱟ ᱟᱨ ᱰᱚᱠᱴᱚᱨ ᱵᱤ.ᱯᱤ. ᱠᱮᱥᱨᱤ, ᱱᱩᱠᱤᱱ ᱠᱤᱱ ᱥᱳᱭ ᱟᱠᱟᱫ᱾ ᱢᱮᱱᱠᱷᱟᱱ ᱡᱷᱟᱲᱠᱷᱚᱸᱰ ᱢᱟᱱᱮ ᱩᱥᱠᱟᱹᱣ ᱨᱮ ᱥᱤᱵᱩ ᱥᱚᱨᱮᱱ, ᱤᱱᱟᱹ ᱯᱚᱨᱮ ᱨᱟᱢᱫᱮᱭᱟᱞ ᱢᱩᱱᱰᱟ, ᱵᱤ.ᱯᱤ. ᱠᱮᱥᱨᱤ, ᱜᱚᱬᱮᱥ ᱢᱩᱨᱢᱩ, ᱥᱩᱨᱡᱚ ᱥᱤᱝ ᱵᱮᱥᱨᱟ, ᱱᱤᱨᱢᱚᱞ ᱢᱟᱦᱛᱚ, ᱡᱟᱦᱟᱸᱭ ᱱᱤᱨᱢᱚᱞ ᱢᱟᱦᱛᱚᱣᱟᱜ ᱟᱯᱮ ᱦᱚᱭᱛᱳ ᱪᱷᱚᱵᱤ ᱟᱨ ᱚᱸᱰᱮ ᱯᱮ ᱫᱟᱹᱲ ᱪᱟᱞᱟᱜᱼᱟ ᱯᱮ ᱟᱸᱡᱚᱢᱮᱜᱼᱟ, ᱩᱱᱠᱩ ᱠᱚ ᱢᱤᱫ ᱴᱷᱮᱱ ᱫᱩᱲᱩᱵ ᱠᱟᱛᱮ ᱟᱨ ᱟᱞᱮ ᱱᱚᱣᱟ ᱠᱚᱞᱮ ᱴᱷᱟᱹᱣᱠᱟᱹ ᱞᱮᱜᱼᱟ ᱟᱹᱰᱤ ᱜᱚᱴᱟᱝ ᱡᱤᱱᱤᱥ᱾ ᱩᱱᱨᱮ ᱤᱧ ᱫᱚ ᱚᱱᱚᱞᱤᱭᱟᱹᱧ ᱛᱟᱦᱮᱸ ᱠᱟᱱᱟ, ᱚᱞ ᱛᱟᱦᱮᱸᱫ ᱤᱧ᱾ ᱟᱠᱚ ᱡᱟᱦᱟᱸ ᱜᱮᱠᱚ ᱨᱚᱲ ᱛᱟᱦᱮᱸᱫ ᱯᱷᱚᱴᱟᱯᱷᱚᱴ, ᱨᱚᱲ ᱨᱮᱱᱟᱜ ᱥᱟᱶᱛᱮ ᱚᱞ ᱨᱮᱱᱟᱜ ᱫᱟᱲᱮ ᱛᱟᱦᱮᱸ ᱠᱟᱱᱟ᱾ ᱢᱟᱱᱮ ᱨᱚᱲ ᱤᱫᱤᱭᱟᱠᱚ ᱩᱱᱨᱮ᱾ ᱟᱨ ᱱᱚᱣᱟ ᱫᱚ ᱤᱧᱟᱹᱜ ᱡᱤᱵᱚᱱ ᱨᱮ 75 ᱠᱷᱚᱱ ᱜᱮ ᱰᱮᱵᱷᱞᱚᱯ ᱟᱠᱟᱱᱟ᱾ ᱚᱱᱟ ᱢᱮᱱᱛᱮ ᱟᱯᱮ ᱦᱚᱸ ᱚᱱᱟ ᱦᱩᱭᱩᱜ ᱫᱚᱨᱠᱟᱨ᱾ ᱟᱨ ᱯᱩᱭᱞᱩ ᱨᱮᱱ ᱥᱴᱩᱰᱮᱱᱴ ᱫᱚ ᱟᱹᱰᱤ ᱵᱷᱟᱜᱮ ᱩᱱᱠᱩ ᱚᱞ ᱦᱚᱪᱚ ᱞᱮᱫ ᱠᱚᱛᱮ, ᱚᱱᱟᱛᱮ ᱩᱱᱠᱩ ᱚᱞ ᱨᱮᱫᱚ ᱵᱟᱠᱚ ᱠᱷᱟᱴᱚ ᱞᱮᱱᱟ᱾ ᱟᱨ ᱚᱱᱟᱛᱮ ᱩᱱ ᱥᱚᱢᱚᱭ ᱫᱚ ᱱᱳᱴᱥ ᱠᱚᱦᱚᱸ ᱟᱹᱰᱤ ᱵᱟᱹᱲᱛᱤ ᱞᱮ ᱵᱮᱱᱟᱣ ᱞᱮᱫᱟ᱾ ᱮᱴᱟᱜᱟᱜ ᱯᱩᱛᱷᱤ ᱠᱚᱢᱟ ᱚᱱᱠᱟ ᱟᱹᱰᱤ ᱵᱟᱝ ᱛᱟᱦᱮᱸ ᱠᱟᱱᱟ, ᱮᱱᱠᱷᱟᱱ ᱱᱳᱴᱥ ᱵᱮᱱᱟᱣ ᱦᱩᱭᱩᱜ ᱛᱟᱦᱮᱸᱫ᱾ ᱢᱟᱱᱮ ᱤᱱᱟᱹ 2-3 ᱜᱷᱚᱱᱴᱟ ᱨᱮᱜᱮ ᱢᱤᱫᱴᱟᱝ ᱱᱳᱴᱥ ᱫᱚ ᱠᱚᱢᱯᱞᱤᱴᱚᱜ ᱠᱟᱱ ᱜᱮ ᱛᱟᱦᱮᱸᱫ᱾ ᱚᱠᱟ ᱥᱚᱢᱚᱭ ᱴᱨᱮᱱ ᱠᱚᱨᱮ ᱦᱚᱸᱧ ᱚᱞ ᱛᱟᱦᱮᱸᱫ, ᱦᱟᱸᱰᱮ ᱱᱟᱰᱮ ᱡᱟᱦᱟᱸ ᱨᱮᱜᱮ ᱚᱠᱛᱚ ᱡᱟᱦᱟᱸ ᱞᱮᱠᱟ ᱧᱟᱢᱚᱜ ᱛᱟᱦᱮᱸᱫ, ᱫᱩᱞᱤ ᱢᱮᱰᱟᱢ ᱚᱱᱟ ᱫᱚ ᱟᱨᱚ ᱟᱹᱰᱤ ᱵᱷᱟᱹᱜᱤ ᱵᱟᱲᱟᱭᱟ᱾ ᱢᱤᱫ ᱫᱷᱟᱣᱟᱜ ᱠᱟᱛᱷᱟ, ᱵᱳᱞᱯᱩᱨ ᱢᱤᱫ ᱛᱮᱞᱤᱧ ᱪᱟᱞᱟᱜ ᱠᱟᱱᱟ ᱴᱨᱮᱱ ᱛᱮ ᱱᱚᱰᱮ ᱠᱷᱚᱱ ᱜᱮ᱾ ᱚᱸᱰᱮ ᱢᱮᱱᱮᱜᱼᱟ ᱢᱚᱦᱤᱞᱟ ᱥᱚᱢᱚᱥᱥᱟ ᱢᱮᱱᱟᱜᱼᱟ᱾ ᱢᱚᱦᱤᱞᱟ ᱥᱚᱢᱚᱥᱥᱟ ᱨᱮ ᱯᱟᱞᱮ ᱠᱷᱟᱱ ᱫᱚ 15-20 ᱯᱮᱡᱽ ᱜᱟᱱ ᱚᱞ ᱟᱠᱟᱱᱟ᱾ ᱟᱨ 25 ᱴᱤ ᱜᱟᱱ ᱠᱩᱠᱞᱤ ᱨᱮᱱᱟᱜ ᱛᱮᱞᱟ ᱚᱞ ᱢᱮᱱᱟᱜᱼᱟ, ᱢᱮᱱᱠᱷᱟᱱ ᱚᱱᱟ ᱱᱤᱛ ᱫᱷᱟᱹᱵᱤᱡ ᱯᱷᱞᱟᱥ ᱨᱮᱫᱚ ᱟᱹᱣᱨᱤ ᱦᱤᱡᱩᱜᱼᱟ᱾ ᱚᱸᱰᱮ ᱡᱚᱛᱚ ᱨᱚᱠᱚᱢᱟᱜ ᱚᱞ ᱢᱮᱱᱟᱜᱼᱟ᱾ ᱟᱨ ᱚᱱᱟ ᱴᱨᱮᱱ ᱨᱤᱧ ᱚᱞ ᱟᱠᱟᱫ, ᱚᱱᱟ ᱱᱚᱰᱮ ᱠᱷᱚᱱ ᱵᱳᱞᱯᱩᱨ ᱥᱮᱴᱮᱨᱚᱜ ᱛᱮᱜᱮ ᱚᱱᱟ ᱫᱚ ᱚᱞ ᱦᱚᱸ ᱯᱩᱨᱟᱹᱣ ᱟᱠᱟᱱᱟ᱾ ᱚᱱᱟ ᱤᱧ ᱧᱮᱞ ᱟᱠᱟᱫᱮᱭᱟ, ᱵᱟᱲᱟᱭ ᱜᱮᱭᱟ, ᱢᱤᱫ ᱴᱷᱮᱱ ᱜᱮᱞᱤᱧ ᱫᱩᱲᱩᱵ ᱟᱠᱟᱱᱟ᱾ ᱛᱚ ᱱᱚᱝᱠᱟ ᱞᱮᱠᱟᱱᱟᱜ ᱟᱭᱢᱟ ᱜᱚᱴᱟᱝ ᱛᱟᱦᱮᱸ ᱠᱟᱱᱟ, ᱡᱟᱦᱟᱸ ᱫᱚ ᱠᱚᱢ ᱥᱚᱢᱚᱭ ᱨᱮ ᱨᱚᱲ ᱛᱮ ᱵᱟᱝ ᱪᱟᱵᱟᱜᱼᱟ᱾ ᱟᱫᱚ ᱪᱮᱫ ᱤᱧ ᱞᱟᱹᱭᱟ, ᱱᱤᱱᱟᱹᱜ ᱜᱤᱧ ᱞᱟᱹᱭᱟ, ᱦᱟᱱᱛᱮ ᱟᱯᱮ ᱴᱷᱮᱱ ᱠᱚ ᱦᱚᱦᱚ ᱠᱟᱱᱟ᱾ ᱟᱫᱚ ᱚᱱᱟᱛᱮ ᱵᱷᱚᱵᱤᱥᱥᱚᱛ ᱨᱮ ᱟᱯᱮ ᱠᱚᱦᱚᱸ ᱱᱟᱭ ᱵᱟᱲᱮ ᱱᱟᱯᱟᱭ ᱵᱟᱲᱮ ᱟᱨ ᱞᱟᱸᱫᱟᱭ ᱵᱟᱲᱮ ᱠᱟᱛᱷᱟᱭ ᱵᱟᱲᱮ ᱟᱨ ᱟᱯᱱᱟᱨ ᱞᱮᱠᱟ ᱟᱰᱷᱟᱹᱨᱩ ᱵᱩᱰᱷᱟᱹᱨᱩ ᱠᱚᱜ ᱯᱮ᱾ ᱱᱚᱜᱼᱚᱭ ᱵᱚᱦᱚᱜ ᱯᱮ ᱧᱮᱞᱮᱫ ᱜᱮᱭᱟ, ᱚᱨᱤᱡᱤᱱᱟᱞ ᱨᱮ ᱤᱧᱟᱹᱜ ᱫᱚ ᱢᱮᱱᱟᱜᱼᱟ᱾ ᱥᱟᱢ ᱵᱟᱹᱵᱩ ᱩᱱᱤ ᱯᱩᱸᱰᱟᱜ ᱮ ᱦᱮᱸᱫᱮ ᱟᱠᱟᱫᱟ᱾ ᱱᱩᱭ ᱜᱚᱢᱠᱮ ᱦᱚᱸ ᱴᱷᱤᱠ ᱚᱱᱟ ᱚᱵᱚᱥᱛᱷᱟ ᱜᱮ᱾ ᱩᱱᱤ ᱠᱟᱹᱞᱤ ᱵᱟᱹᱵᱩ ᱦᱚᱸᱭ ᱪᱤᱠᱟ ᱟᱠᱟᱫ ᱡᱟᱠ ᱡᱟᱦᱟᱸ ᱜᱮ᱾ ᱱᱚᱜᱼᱚ ᱱᱚᱝᱠᱟᱱᱟᱜ ᱤᱭᱟᱹ ᱠᱚᱦᱚᱸ ᱛᱟᱦᱮᱸ ᱠᱟᱱᱟ᱾ ᱢᱤᱫ ᱫᱷᱟᱣ ᱢᱟᱱᱮ ᱟᱯᱮ ᱠᱚᱭᱤᱡ ᱜᱮ ᱢᱤᱫᱴᱟᱝ ᱢᱟᱱᱮ ᱠᱞᱟᱥ ᱡᱚᱴᱟᱣ, ᱡᱟᱦᱟᱸᱭ ᱫᱚ ᱥᱳᱢᱱᱟᱛᱷ ᱦᱟᱸᱥᱫᱟᱜ ᱯᱟᱞᱮᱱ ᱧᱩᱛᱩᱢ᱾ ᱟᱫᱚ ᱩᱱᱠᱤᱱ ᱵᱟᱯᱞᱟ ᱠᱟᱛᱮ ᱛᱤᱨᱤ ᱯᱩᱨᱩᱥ ᱠᱤᱱ ᱦᱮᱡ ᱟᱠᱟᱱᱟ ᱚᱱᱟ ᱠᱣᱟᱨᱴᱟᱨ᱾ ᱟᱫᱚ ᱧᱮᱯᱮᱞ ᱫᱚ ᱱᱟᱦᱟᱜ ᱩᱱᱤ ᱵᱟᱹᱦᱩ ᱠᱩᱲᱤ ᱥᱟᱞᱟᱜ ᱫᱚ ᱵᱟᱝ ᱦᱩᱭ ᱟᱠᱟᱱᱟ᱾ ᱟᱫᱚᱭ ᱢᱮᱱᱮᱜᱼᱟ, ᱱᱚᱣᱟ ᱠᱟᱸᱰᱷᱟ ᱨᱮᱫᱚ ᱢᱤᱫᱴᱟᱝ ᱠᱷᱟᱹᱴᱤ ᱥᱟᱱᱛᱟᱲᱮ ᱛᱟᱦᱮᱱᱟ᱾ ᱢᱟᱱᱮ ᱫᱚ ᱚᱱᱟ ᱜᱟᱢᱪᱷᱟ ᱠᱚ, ᱫᱷᱩᱛᱤ ᱠᱚ, ᱟᱨ ᱱᱤᱢ ᱥᱩᱱᱩᱢ ᱤᱧ ᱚᱡᱚᱜ ᱛᱟᱦᱮᱸᱫ ᱜᱤᱫᱽᱨᱟᱹ᱾ ᱱᱤᱢ ᱥᱩᱱᱩᱢ ᱚᱡᱚᱜ ᱠᱟᱛᱮᱧ ᱦᱤᱡᱩᱜ ᱛᱟᱦᱮᱸᱫ᱾ ᱫᱤᱨᱜᱷᱚ ᱠᱟᱞ ᱱᱤᱢ ᱥᱩᱱᱩᱢ ᱤᱧ ᱚᱡᱚᱜ ᱟᱠᱟᱫ᱾ ᱟᱫᱚ ᱱᱮᱛᱟᱨ ᱩᱱᱟᱹᱜ ᱵᱟᱝ ᱧᱟᱢᱚᱜ ᱛᱮ ᱚᱠᱟᱨᱮᱢ ᱚᱡᱚᱜᱟ? ᱵᱟᱠᱷᱟᱱ ᱫᱚ ᱧᱟᱢᱚᱜ ᱠᱷᱟᱱ ᱫᱚ ᱱᱤᱢ ᱥᱩᱱᱩᱢ ᱠᱷᱚᱱ ᱵᱷᱟᱹᱜᱤ ᱥᱩᱱᱩᱢ ᱜᱮ ᱵᱟᱹᱱᱩᱜ ᱟᱱᱟ, ᱚᱨᱤᱡᱤᱱᱟᱞ ᱮᱠᱫᱚᱢ᱾ ᱟᱫᱚ ᱚᱱᱟᱛᱮ ᱯᱟᱹᱦᱤᱞ ᱫᱚ ᱥᱚ ᱛᱟᱦᱮᱸ ᱠᱟᱱᱟ, ᱢᱮᱱᱠᱷᱟᱱ ᱱᱮᱛᱟᱨ ᱫᱚ ᱥᱚ ᱠᱷᱚᱱ ᱪᱮᱫ ᱦᱚᱸ ᱵᱟᱹᱱᱩᱜ ᱟᱱᱟ᱾ ᱟᱨ ᱨᱟᱱ ᱢᱩᱨᱜᱟᱹᱱ ᱨᱮᱱᱟᱜ ᱠᱟᱛᱷᱟ ᱢᱟ ᱦᱟᱹᱱᱤ ᱞᱟᱹᱭ ᱠᱮᱫ ᱜᱮᱭᱟᱭ, ᱨᱟᱱ ᱢᱩᱨᱜᱟᱹᱱ ᱨᱮᱱᱟᱜ ᱦᱚᱸ ᱟᱹᱰᱤ ᱰᱷᱮᱨ ᱟᱹᱰᱤ ᱜᱚᱴᱟᱝ ᱜᱮ᱾ ᱟᱫᱚ ᱤᱧ ᱦᱚᱸ ᱢᱟᱲᱟᱝ ᱛᱮ ᱯᱷᱮᱥᱵᱩᱠ ᱪᱚᱠᱠᱚᱨ ᱨᱮᱫᱚ ᱵᱟᱹᱧ ᱛᱟᱦᱮᱸ ᱠᱟᱱᱟ᱾ ᱟᱫᱚ ᱱᱚᱣᱟ ᱞᱟᱦᱟᱛᱮ 24 ᱢᱟᱲᱟᱝ ᱨᱤᱱ, 23 ᱨᱮ ᱡᱟᱦᱟᱸᱭ ᱠᱚᱠᱚ ᱚᱰᱚᱠ ᱮᱱᱟ, ᱩᱱᱠᱩ ᱵᱮᱪ ᱨᱤᱱ ᱠᱩᱲᱤ ᱜᱤᱫᱽᱨᱟᱹ ᱢᱤᱫ ᱵᱟᱨ ᱧᱩᱛᱩᱢ ᱠᱚᱫᱚᱧ ᱦᱤᱲᱤᱧ ᱠᱮᱜᱼᱟ, ᱚᱱᱟ ᱫᱚ ᱡᱩᱫᱤ ᱦᱟᱱᱟ ᱯᱟᱦᱴᱟ ᱨᱮ ᱛᱟᱠᱚ ᱟᱹᱛᱩ ᱫᱤᱥᱚᱢ᱾ ᱟᱫᱚ ᱢᱮᱱᱟ, "ᱥᱟᱨ, ᱢᱮᱱᱟ ᱯᱷᱮᱥᱵᱩᱠ ᱤᱧ ᱠᱷᱩᱞᱟᱹᱣ ᱦᱚᱴᱚ ᱟᱢᱟ᱾" ᱴᱷᱤᱠ ᱠᱟᱛᱷᱟ ᱜᱮ᱾ ᱟᱫᱚ ᱚᱱᱟᱛᱮ ᱚᱱᱟ ᱯᱷᱮᱥᱵᱩᱠ ᱨᱮ ᱢᱟᱱᱮ ᱡᱟᱜᱮ ᱚᱱᱠᱟ ᱠᱚ ᱦᱤᱡᱩᱜ ᱡᱚᱛᱚ ᱜᱮ᱾ ᱟᱫᱚ ᱚᱸᱰᱮ ᱢᱤᱫᱴᱟᱝ ᱡᱤᱱᱤᱥᱤᱧ ᱧᱮᱞᱟ, ᱮᱰᱨᱮᱥ ᱢᱮᱱᱟᱜ ᱠᱷᱟᱱ ᱫᱚᱧ ᱮᱠᱥᱮᱯᱴ ᱠᱮᱫᱮᱭᱟ᱾ ᱪᱮᱫ ᱠᱟᱱᱟ ᱵᱟᱝ ᱠᱟᱱᱟ ᱚᱠᱟ ᱚᱱᱟ ᱨᱮᱫᱚ ᱵᱤᱪᱟᱹᱨ ᱫᱚ ᱵᱟᱹᱱᱩᱜ ᱟᱱᱟ, ᱢᱮᱱᱠᱷᱟᱱ ᱮᱰᱨᱮᱥ ᱦᱩᱭᱩᱜ ᱫᱚᱨᱠᱟᱨ ᱠᱟᱱᱟ, ᱩᱱᱤᱭᱟᱜ ᱴᱷᱤᱠᱟᱹᱱᱟ ᱦᱩᱭᱩᱜ ᱫᱚᱨᱠᱟᱨ ᱠᱟᱱᱟ, ᱱᱚᱣᱟ ᱤᱧᱟᱹᱜ ᱥᱚᱨᱛᱚ᱾ ᱟᱫᱚ ᱚᱱᱠᱟ ᱞᱮᱠᱟᱛᱮ ᱦᱩᱭ ᱛᱮᱢᱟ ᱟᱹᱰᱤ ᱰᱷᱮᱨ ᱠᱚ ᱦᱩᱭ ᱟᱠᱟᱱᱟ᱾ ᱚᱱᱟ ᱯᱷᱮᱥᱵᱩᱠ ᱨᱮ ᱟᱹᱰᱤ ᱵᱷᱟᱹᱜᱤ ᱵᱷᱟᱹᱜᱤᱭᱟᱜ ᱡᱤᱱᱤᱥ ᱠᱟᱛᱷᱟ ᱢᱮᱱᱟᱜᱼᱟ᱾ ᱟᱫᱚ ᱯᱷᱚᱴᱤ ᱵᱟᱹᱵᱩᱣᱟᱜ ᱨᱤᱠᱩᱭᱮᱥᱴ ᱢᱮᱱᱟᱜᱼᱟ, ᱚᱱᱟ ᱟᱫᱚ ᱫᱚᱦᱲᱟ ᱛᱮ ᱟᱨᱦᱚᱸ ᱢᱟᱲᱟᱝ ᱥᱮᱱ ᱵᱟᱹᱲᱛᱤ ᱫᱷᱟᱨᱟ ᱟᱫᱚ ᱚᱱᱟ ᱨᱮ ᱠᱟᱹᱢᱤ ᱛᱟᱵᱚᱱ ᱯᱮ᱾ ᱴᱷᱤᱠ ᱜᱮᱭᱟ, ᱛᱟᱦᱞᱮ ᱠᱷᱟᱱ ᱫᱚ ᱠᱟᱹᱢᱤ ᱦᱩᱭᱩᱜᱼᱟ᱾ ᱡᱟᱦᱟᱸ ᱠᱟᱛᱷᱟ ᱚᱱᱟ ᱯᱩᱨᱟᱹᱜ ᱢᱟ᱾ ᱟᱨ ᱟᱯᱮ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱵᱟᱠᱷᱨᱟ ᱚᱱᱟ ᱯᱷᱮᱥᱵᱩᱠ ᱨᱮ ᱟᱹᱰᱤ ᱢᱚᱡᱽ ᱠᱟᱛᱷᱟ ᱠᱚ ᱢᱮᱱᱟᱜ, ᱵᱩᱡᱷᱟᱹᱣ ᱫᱚᱨᱠᱟᱨᱚᱜ ᱠᱟᱱᱟ᱾ ᱦᱮᱸ, ᱟᱫᱚ ᱟᱹᱰᱤ ᱵᱟᱹᱲᱛᱤ ᱵᱟᱝ ᱨᱚᱲ ᱠᱟᱛᱮ ᱤᱧᱟᱹᱜ ᱠᱟᱛᱷᱟ ᱫᱚ ᱱᱚᱰᱮ ᱜᱮ, ᱪᱤᱠᱟᱛᱮ ᱦᱟᱱᱛᱮ 3:30 ᱨᱮᱜᱮ ᱴᱟᱭᱤᱢ ᱠᱚ ᱮᱢ ᱟᱠᱟᱫᱼᱟ, 4ᱴᱟ ᱠᱟᱪᱷᱟ ᱠᱟᱪᱷᱤ ᱨᱮ ᱵᱚᱞᱚ ᱟᱠᱟᱱᱟ᱾ ᱴᱷᱤᱠ ᱜᱮᱭᱟ, ᱟᱫᱚ ᱤᱱᱠᱟᱹ ᱜᱮ ᱛᱟᱦᱞᱮ ᱢᱟ᱾ ᱟᱨ ᱱᱤᱛᱚᱜ ᱱᱚᱝᱠᱟᱜ ᱠᱟᱱᱟ, ᱤᱧ ᱢᱟ ᱱᱟᱦᱟᱜ ᱦᱮᱰᱥᱤᱯ ᱤᱧ ᱟᱲᱟᱜᱮᱜᱼᱟ, ᱰᱤᱯᱟᱨᱴᱢᱮᱱᱴ ᱮᱱᱠᱷᱟᱱ ᱰᱟᱢᱟᱰᱳᱞ ᱫᱚ ᱵᱟᱝ ᱛᱟᱦᱮᱱᱟ᱾ ᱚᱱᱟ ᱢᱮᱱᱛᱮ ᱟᱫᱚ ᱛᱮᱦᱮᱧᱟᱜ ᱱᱚᱣᱟ ᱛᱟᱨᱟᱥᱤᱧ ᱵᱮᱲᱟ ᱥᱤᱸᱜᱟᱹᱲ ᱟᱠᱷᱲᱟ ᱨᱮᱜᱮ ᱱᱩᱭ ᱰᱚᱠᱴᱚᱨ ᱠᱷᱩᱫᱤᱨᱟᱢ ᱢᱩᱨᱢᱩ ᱤᱧᱟᱹᱜ ᱦᱮᱰᱥᱤᱯ ᱫᱩᱧ ᱪᱟᱞ ᱟᱫᱮᱭᱟ᱾ ᱛᱮᱦᱮᱧᱟᱜ ᱱᱚᱣᱟ ᱟᱠᱷᱲᱟ ᱨᱮᱜᱮ ᱜᱟᱯᱟ ᱜᱮ ᱟᱨᱦᱚᱸ ᱦᱟᱱᱮ ᱫᱤᱞᱞᱤ ᱥᱮᱱ ᱯᱮ ᱦᱚᱲ ᱞᱮ ᱪᱟᱞᱟᱜ ᱞᱟᱹᱜᱤᱫ, ᱡᱟᱦᱟᱸ ᱠᱷᱟᱹᱛᱤᱨ ᱛᱮ ᱮᱱᱠᱷᱟᱱ ᱩᱱᱤ ᱡᱩᱫᱤᱭᱳ ᱦᱮᱰᱥᱤᱯ ᱤᱧ ᱪᱟᱞ ᱟᱫᱮᱭᱟ, ᱮᱱᱠᱷᱟᱱ ᱦᱮᱰᱥᱤᱯ ᱫᱚ ᱱᱟᱦᱟᱜ ᱟᱡ ᱵᱟᱭ ᱠᱟᱹᱢᱤ ᱫᱟᱲᱮᱭᱟᱜ ᱠᱟᱱᱟ᱾ ᱟᱫᱚ ᱚᱱᱟ ᱠᱟᱹᱢᱤ ᱫᱚ ᱱᱟᱦᱟᱜ ᱩᱱᱤ ᱠᱟᱞᱤᱪᱚᱨᱚᱱ ᱦᱟᱸᱥᱫᱟᱜ ᱜᱮ ᱱᱟᱦᱟᱜ ᱯᱩᱭᱞᱩ᱾ ᱟᱫᱚ ᱚᱱᱟᱛᱮ ᱢᱟᱱᱮ ᱢᱮᱱ ᱜᱟᱱᱚᱜᱚᱜᱼᱟ, ᱱᱚᱣᱟ ᱰᱤᱯᱟᱨᱴᱢᱮᱱᱴ ᱨᱮ ᱥᱟᱢ ᱵᱟᱹᱵᱩ ᱯᱩᱭᱞᱩ ᱦᱮᱰ ᱮ ᱛᱟᱦᱮᱸ ᱠᱟᱱᱟ, ᱯᱮ ᱫᱷᱟᱣ ᱦᱮᱰ ᱴᱟᱨᱢ ᱮ ᱠᱚᱨᱟᱣ ᱠᱮᱜᱼᱟ᱾ ᱤᱧ ᱟᱡ ᱯᱚᱨᱮᱧ ᱦᱮᱰ ᱮᱱᱟ, ᱡᱮᱢᱚᱱ ᱜᱤᱧ ᱦᱮᱰ ᱮᱱᱟ ᱛᱮᱢᱚᱱ ᱜᱮ ᱵᱚᱫᱚᱞ ᱪᱷᱚᱫᱚᱞ ᱟᱹᱰᱤ ᱜᱚᱴᱟᱝ ᱤᱧ ᱮᱦᱚᱵ ᱠᱮᱜᱼᱟ᱾ ᱟᱨ ᱚᱱᱠᱟ ᱞᱮᱠᱟᱛᱮ ᱯᱩᱱ ᱫᱷᱟᱣ ᱤᱧ ᱦᱮᱰ ᱞᱮᱱᱟ᱾ ᱟᱨ ᱯᱩᱱ ᱫᱷᱟᱣ ᱨᱮ ᱦᱟᱹᱱᱤ ᱱᱟᱜ ᱠᱷᱩᱫᱤ ᱵᱟᱹᱵᱩ ᱥᱮᱱ ᱪᱟᱞᱟᱜ ᱠᱟᱱᱟ᱾ ᱟᱨ ᱤᱧ ᱯᱚᱨᱮ ᱫᱚ ᱛᱟᱞᱟᱨᱮ ᱟᱨᱦᱚᱸ ᱫᱩᱞᱤ ᱢᱮᱰᱟᱢ ᱮ ᱦᱮᱰ ᱞᱮᱱ ᱛᱟᱦᱮᱸᱫ᱾ ᱟᱫᱚ ᱱᱚᱝᱠᱟ ᱞᱮᱠᱟᱛᱮ ᱤᱧ ᱟᱨᱦᱚᱸ ᱦᱟᱹᱱᱤ ᱠᱟᱞᱤ ᱵᱟᱹᱵᱩᱧ ᱦᱮᱰ ᱦᱚᱴᱚ ᱠᱟᱭ ᱠᱟᱱᱟ᱾ ᱚᱱᱟᱛᱮ ᱱᱟᱜ ᱰᱤᱯᱟᱨᱴᱢᱮᱱᱴ ᱨᱮᱱ ᱫᱚ ᱡᱚᱛᱚ ᱜᱮᱞᱮ ᱦᱮᱰ ᱯᱩᱨᱟᱹᱜ ᱠᱟᱱᱟ᱾ ᱴᱷᱤᱠ ᱜᱮᱭᱟ, ᱟᱫᱚ ᱢᱟ ᱟᱹᱰᱤ ᱵᱟᱹᱲᱛᱤ ᱵᱟᱝ ᱨᱚᱲ ᱠᱟᱛᱮ ᱛᱮᱦᱮᱧᱟᱜ ᱤᱧᱟᱹᱜ ᱡᱟᱦᱟᱸ ᱥᱚᱢᱢᱟᱱ ᱥᱮ ᱵᱤᱫᱟᱹᱭ ᱨᱮᱱᱟᱜ ᱟᱠᱷᱲᱟ ᱫᱚ ᱱᱚᱰᱮ ᱜᱮᱧ ᱠᱮᱪᱮᱫ ᱠᱮᱫᱟ᱾ ᱟᱹᱰᱤ ᱟᱹᱰᱤ ᱥᱟᱨᱦᱟᱣ᱾